ᱥᱟᱱᱛᱷᱟᱞᱤ ᱟᱲᱟᱝ, ᱡᱟᱦᱟᱸ ᱫᱚ ᱥᱚᱝᱵᱤᱫᱷᱟᱱ ᱨᱮ ᱟᱴᱷᱣᱤ ᱚᱱᱩᱥᱩᱪᱤ ᱨᱮᱦᱚᱸ ᱥᱟᱢᱤᱞ ᱢᱮᱱᱟᱜᱼᱟ, ᱟᱨ ᱚᱱᱟ ᱫᱚ ᱱᱤᱛᱚᱜ ᱫᱷᱟᱹᱵᱤᱡ ᱥᱠᱩᱞ ᱠᱚᱞᱮᱡᱽ ᱨᱮ ᱯᱟᱲᱦᱟᱣ ᱵᱟᱝ ᱦᱩᱭᱩᱜ ᱠᱟᱱᱟ᱾ ᱟᱯᱮ ᱡᱟᱭᱜᱟ ᱡᱟᱭᱜᱟ ᱨᱮᱯᱮ ᱧᱮᱞ ᱫᱟᱲᱮᱭᱟᱜᱼᱟ ᱠᱤ ᱚᱠᱟ ᱥᱠᱩᱞ ᱨᱮᱦᱚᱸ ᱥᱟᱱᱛᱷᱟᱞᱤ ᱛᱮᱫᱚ ᱯᱟᱲᱦᱟᱣ ᱫᱚ, ᱥᱟᱱᱛᱷᱟᱞᱤ ᱫᱚᱦᱚ ᱨᱮ᱾ ᱪᱮᱫᱟᱜ ᱥᱮ ᱟᱵᱚᱨᱮᱱ ᱥᱚᱨᱠᱟᱨ ᱡᱟᱹᱥᱛᱤ ᱵᱟᱭ ᱵᱩᱡᱽ ᱮᱫᱟ, ᱢᱮᱱᱠᱷᱟᱱ ᱟᱵᱚᱨᱮᱱ ᱴᱤᱪᱟᱨ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱤᱧᱟᱹᱜ ᱪᱮᱱᱮᱞ ᱨᱮ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱤᱧ ᱜᱮ ᱱᱚᱢᱤᱛᱟ, ᱟᱯᱮ ᱧᱮᱞ ᱫᱟᱯᱮ ᱠᱤᱨᱚᱱ ᱱᱤᱭᱩᱡᱽ᱾ ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱛᱮᱦᱮᱧᱟᱜ ᱵᱷᱤᱰᱤᱭᱳ ᱫᱚ ᱠᱟᱱᱟ ᱟᱵᱚᱣᱟᱜ ᱡᱟᱦᱟᱸ ᱟᱵᱚᱨᱮᱱ ᱢᱟᱱᱱᱤᱭᱟ ᱦᱮᱢᱚᱱᱛ ᱥᱚᱨᱮᱱ, ᱡᱟᱦᱟᱸ ᱫᱚ ᱯᱷᱤᱞᱦᱟᱞ ᱠᱟᱱᱟᱭ ᱡᱷᱟᱲᱠᱷᱚᱸᱰ ᱨᱮᱱ ᱢᱩᱠᱷᱭᱚᱢᱚᱱᱛᱨᱤ, ᱡᱟᱦᱟᱸ ᱫᱚ ᱟᱵᱚ ᱞᱮᱠᱟᱱ ᱜᱮ, ᱟᱵᱚ ᱞᱮᱠᱟ ᱨᱚᱲ ᱦᱚᱲ, ᱟᱵᱚ ᱞᱮᱠᱟ ᱯᱟᱹᱨᱤᱥ ᱦᱮᱢᱚᱱᱛ ᱥᱚᱨᱮᱱ, ᱡᱟᱦᱟᱸ ᱫᱚ ᱠᱟᱞᱪᱟᱨ ᱮᱵᱷᱨᱤᱛᱷᱤᱝ ᱟᱵᱚᱣᱟᱜ ᱥᱟᱱᱛᱷᱟᱞ ᱥᱟᱶ ᱡᱚᱯᱲᱟᱣ ᱠᱟᱱ ᱛᱟᱭᱟ ᱟᱨ ᱢᱤᱫᱴᱮᱡ ᱥᱟᱱᱛᱷᱟᱞ ᱦᱚᱸ ᱠᱟᱱᱟᱭ᱾ ᱟᱫᱚ ᱢᱮᱱ ᱜᱟᱱᱚᱜᱼᱟ ᱡᱮ ᱟᱵᱚᱨᱮᱱ ᱢᱤᱫᱴᱮᱡ ᱥᱟᱱᱛᱷᱟᱞ ᱛᱟᱦᱮᱱ ᱛᱩᱞᱩᱡ ᱥᱟᱱᱛᱷᱟᱞ ᱞᱟᱹᱜᱤᱫ ᱫᱚ ᱵᱟᱝ ᱠᱟᱹᱢᱤᱭᱟᱭ ᱟᱨ ᱮᱴᱟᱜ ᱞᱟᱹᱜᱤᱫ ᱫᱚ ᱟᱹᱰᱤ ᱜᱮ ᱠᱟᱹᱢᱤᱭᱟᱭ, ᱢᱮᱱᱠᱷᱟᱱ ᱩᱱᱤ ᱫᱚ ᱱᱚᱣᱟ ᱜᱮᱵᱚ ᱢᱮᱱ ᱫᱟᱲᱮᱣᱟᱭᱟ ᱠᱤ ᱟᱵᱚ ᱥᱟᱶ ᱩᱱᱤᱭᱟᱜ ᱥᱟᱭᱫ ᱩᱯᱨᱩᱢ ᱢᱤᱞᱟᱹᱜ ᱠᱟᱱ ᱛᱟᱭᱟ, ᱵᱟᱴ ᱟᱵᱚ ᱥᱟᱱᱛᱷᱟᱞ ᱫᱚ ᱵᱟᱝ ᱠᱟᱱᱟᱭ᱾ ᱪᱮᱫᱟᱜ ᱤᱧ ᱱᱚᱣᱟ ᱠᱟᱛᱷᱟ ᱢᱮᱱ ᱤᱫᱟᱹᱧ, ᱱᱚᱣᱟ ᱠᱟᱹᱴᱤᱡ ᱜᱚᱨ ᱯᱮ᱾ ᱪᱮᱫᱟᱜ ᱥᱮ ᱱᱤᱛᱚᱜ ᱢᱤᱫᱴᱮᱡ ᱱᱤᱭᱩᱡᱽ ᱩᱰᱩᱠ ᱟᱠᱟᱱᱟ, ᱡᱟᱦᱟᱸ 23 ᱡᱟᱱᱩᱣᱟᱨᱤ ᱱᱚᱣᱟ ᱯᱮᱯᱟᱨ ᱫᱚ ᱦᱮᱡ ᱟᱠᱟᱱᱟ᱾ ᱚᱱᱟᱨᱮ ᱥᱟᱯ ᱥᱟᱯ ᱱᱚᱣᱟ ᱚᱞ ᱟᱠᱟᱱ ᱛᱟᱦᱮᱱᱟ ᱡᱮ ᱠᱤ ᱟᱵᱚᱨᱮᱱ ᱢᱟᱱᱱᱤᱭᱟ ᱦᱮᱢᱚᱱᱛ ᱥᱚᱨᱮᱱ ᱩᱱᱤ ᱡᱷᱟᱲᱠᱷᱚᱸᱰ ᱨᱮᱱᱟᱜ 7232 ᱴᱟ ᱥᱤᱪᱪᱷᱚᱠ ᱮ ᱵᱟᱦᱟᱞᱤ ᱠᱮᱫ ᱠᱚᱣᱟ᱾ ᱱᱚᱣᱟ ᱢᱟ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱡᱮ ᱱᱚᱣᱟ ᱨᱮ ᱟᱯᱮᱭᱟᱜ ᱢᱚᱱᱮ ᱨᱮ ᱱᱚᱣᱟ ᱛᱷᱤᱝᱠᱤᱝ ᱦᱤᱡᱩᱜ ᱠᱟᱱᱟ ᱠᱤ ᱱᱚᱣᱟ ᱢᱟ ᱵᱟᱦᱟᱞᱤ ᱠᱟᱱᱟ, ᱢᱮᱱᱠᱷᱟᱱ ᱟᱹᱰᱤ ᱱᱟᱯᱟᱭ ᱪᱤᱡᱽ ᱠᱟᱱᱟ᱾ ᱢᱮᱱᱠᱷᱟᱱ ᱟᱯᱮ ᱱᱚᱣᱟ ᱦᱚᱸ ᱜᱚᱨ ᱫᱚᱨᱠᱟᱨ ᱠᱤ 7232 ᱫᱚ ᱠᱳᱭ ᱢᱟᱢᱩᱞᱤ ᱥᱚᱝᱠᱷᱭᱟ ᱫᱚ ᱵᱟᱝ ᱠᱟᱱᱟ, ᱟᱹᱰᱤ ᱢᱟᱨᱟᱝ ᱥᱚᱝᱠᱷᱭᱟ ᱠᱟᱱᱟ 7232 ᱫᱚ᱾ ᱟᱨ ᱱᱚᱣᱟ ᱥᱚᱝᱠᱷᱭᱟ ᱫᱚ ᱢᱚᱛᱞᱚᱵ ᱠᱤ ᱱᱚᱠᱨᱤ ᱨᱮᱠᱚ ᱪᱟᱞᱟᱜᱼᱟ᱾ ᱢᱮᱱᱠᱷᱟᱱ ᱱᱚᱣᱟ ᱢᱟ ᱟᱹᱰᱤ ᱠᱷᱩᱥᱤ ᱨᱮᱭᱟᱜ ᱠᱟᱛᱷᱟ ᱠᱟᱱᱟ ᱠᱤ 7232 ᱦᱚᱲ ᱨᱳᱡᱽᱜᱟᱨ ᱠᱚ ᱧᱟᱢᱟ᱾ ᱦᱮᱸ ᱜᱟᱭᱤᱡ, ᱥᱟᱹᱦᱤ ᱠᱟᱛᱷᱟ ᱠᱟᱱᱟ᱾ ᱞᱮᱠᱤᱱ 7232 ᱴᱟ ᱯᱚᱫ ᱵᱟᱦᱟᱞᱤ ᱠᱟᱱᱟ ᱴᱤᱪᱟᱨ ᱨᱮᱭᱟᱜ, ᱡᱟᱦᱟᱸ ᱫᱚ ᱩᱨᱫᱩ ᱜᱤᱫᱽᱨᱟᱹ ᱠᱚ ᱯᱟᱲᱦᱟᱜᱼᱟ, ᱩᱱᱠᱩ ᱞᱟᱹᱜᱤᱫ ᱱᱚᱣᱟ ᱥᱤᱪᱪᱷᱟ ᱫᱚ ᱠᱟᱱᱟ, ᱢᱟᱱᱮ ᱩᱱᱠᱩ ᱞᱟᱹᱜᱤᱫ ᱩᱱᱠᱩ ᱴᱤᱪᱟᱨ ᱠᱚ ᱵᱟᱦᱟᱞᱤᱜ ᱠᱟᱱᱟ᱾ ᱢᱮᱱᱠᱷᱟᱱ ᱟᱯᱮ ᱜᱟᱛᱮ ᱠᱚ ᱱᱚᱣᱟ ᱜᱚᱨ ᱛᱟᱵᱚᱱ ᱯᱮ ᱠᱤ ᱟᱵᱚᱣᱟᱜ ᱥᱟᱱᱛᱷᱟᱞᱤ ᱟᱲᱟᱝ, ᱡᱟᱦᱟᱸ ᱫᱚ ᱥᱚᱝᱵᱤᱫᱷᱟᱱ ᱨᱮ 8ᱣᱤ ᱚᱱᱩᱥᱩᱪᱤ ᱨᱮᱦᱚᱸ ᱥᱟᱢᱤᱞ ᱢᱮᱱᱟᱜᱼᱟ, ᱟᱨ ᱚᱱᱟ ᱫᱚ ᱱᱤᱛᱚᱜ ᱫᱷᱟᱹᱵᱤᱡ ᱥᱠᱩᱞ ᱠᱚᱞᱮᱡᱽ ᱨᱮ ᱯᱟᱲᱦᱟᱣ ᱵᱟᱝ ᱦᱩᱭᱩᱜ ᱠᱟᱱᱟ᱾ ᱟᱯᱮ ᱡᱟᱭᱜᱟ ᱡᱟᱭᱜᱟ ᱨᱮᱯᱮ ᱧᱮᱞ ᱫᱟᱲᱮᱭᱟᱜᱼᱟ ᱠᱤ ᱚᱠᱟ ᱥᱠᱩᱞ ᱨᱮᱦᱚᱸ ᱥᱟᱱᱛᱷᱟᱞᱤ ᱛᱮᱫᱚ ᱯᱟᱲᱦᱟᱣ ᱫᱚ ᱵᱟᱝ ᱜᱮ ᱦᱩᱭᱩᱜ ᱠᱟᱱᱟ᱾ ᱪᱟᱦᱮ ᱠᱳᱭ ᱵᱷᱤ ᱥᱠᱩᱞ ᱯᱮ ᱪᱟᱞᱟᱣ, 1 ᱴᱩ 10 ᱟᱨ 11, 12 ᱠᱟᱹᱦᱤ ᱜᱮ ᱵᱟᱝ ᱦᱩᱭᱩᱜ ᱠᱟᱱᱟ᱾ ᱪᱟᱦᱮ ᱟᱢ ᱜᱨᱮᱡᱩᱭᱮᱥᱚᱱ ᱞᱟᱭᱤᱱ ᱦᱚᱸ ᱪᱟᱞᱟᱜ ᱟᱢ ᱥᱮ, ᱛᱚ ᱠᱩᱪ ᱠᱩᱪ ᱡᱟᱭᱜᱟ ᱨᱮᱜᱮ ᱦᱩᱭᱩᱜ ᱠᱟᱱᱟ, ᱢᱮᱱᱠᱷᱟᱱ ᱡᱟᱹᱥᱛᱤ ᱡᱟᱭᱜᱟ ᱨᱮᱫᱚ ᱚᱱᱟ ᱞᱟᱹᱜᱤᱫ ᱴᱤᱪᱟᱨ ᱫᱚ ᱵᱟᱝ ᱠᱚ ᱛᱟᱦᱮᱱ ᱠᱟᱱᱟ᱾ ᱡᱮᱭᱥᱮ ᱠᱤ ᱦᱩᱭᱱᱟ 1 ᱴᱩ 8, ᱚᱱᱟ ᱨᱮᱦᱚᱸ ᱴᱤᱪᱟᱨ ᱵᱟᱝ ᱛᱟᱦᱮᱱ ᱠᱟᱱᱟ ᱠᱚ᱾ ᱩᱥᱠᱟ 9 ᱴᱩ 10, 9 ᱨᱮᱦᱚᱸ ᱟᱢ ᱥᱟᱵᱡᱮᱠᱴ ᱮᱢ ᱪᱩᱡᱽ ᱫᱟᱲᱮᱭᱟᱜᱼᱟ ᱥᱟᱱᱛᱷᱟᱞᱤ, ᱪᱩᱡᱽ ᱥᱟᱱᱟ ᱢᱮᱭᱟ ᱛᱚᱢ ᱫᱟᱲᱮᱭᱟᱜᱼᱟ, ᱠᱳᱭ ᱫᱤᱠᱠᱟᱛ ᱣᱟᱞᱤ ᱵᱟᱛ ᱫᱚ ᱵᱟᱹᱱᱩᱜᱼᱟ᱾ ᱞᱮᱠᱤᱱ ᱠᱳᱭ ᱠᱳᱭ ᱥᱠᱩᱞ ᱨᱮᱫᱚ ᱢᱟᱱᱟ ᱦᱚᱸᱠᱚ ᱢᱟᱱᱟ ᱛᱟᱦᱮᱱᱟ ᱠᱤ ᱟᱯ ᱞᱳᱜ ᱤᱥᱠᱳ ᱱᱟᱦᱤᱸ ᱨᱟᱠᱷ ᱥᱟᱠᱛᱮ ᱦᱮᱸ, ᱟᱜᱟᱨ ᱨᱟᱠᱷᱱᱟ ᱦᱮ ᱛᱚ ᱫᱩᱥᱨᱮ ᱥᱠᱩᱞ ᱢᱮ ᱡᱟ ᱥᱟᱠᱛᱮ ᱦᱮᱸ᱾ ᱟᱨ ᱩᱥᱠᱮ ᱵᱟᱫ ᱱᱚᱣᱟ ᱤᱧ ᱯᱷᱮᱥ ᱟᱠᱟᱫᱟ, ᱤᱧᱟᱹᱜ ᱥᱛᱷᱤᱛᱤ ᱟᱯᱮᱧ ᱞᱟᱹᱭ ᱟᱯᱮ ᱠᱟᱱᱟ᱾ ᱩᱥᱠᱮ ᱵᱟᱫ 11 ᱴᱩ 12, ᱡᱟᱦᱟᱸ ᱟᱢ ᱯᱞᱟᱥ 2 ᱥᱠᱩᱞ ᱮᱢ ᱪᱟᱞᱟᱜᱼᱟ, ᱡᱩᱫᱤ ᱯᱨᱟᱭᱵᱷᱮᱴ ᱮᱢ ᱪᱟᱞᱟᱜᱼᱟ, ᱢᱮᱱᱠᱷᱟᱱ ᱱᱚᱣᱟ ᱚᱯᱚᱨᱪᱩᱱᱤᱴᱤ ᱱᱚᱣᱟ ᱮᱢᱟᱢᱟᱠᱚ ᱠᱤ ᱟᱢ ᱥᱟᱱᱛᱷᱟᱞᱤ ᱦᱟᱛᱟᱣ ᱫᱟᱲᱮᱭᱟᱜ ᱟᱢ᱾ ᱞᱮᱠᱤᱱ ᱡᱟᱦᱟᱸ ᱟᱢ ᱯᱞᱟᱥ 2 ᱥᱠᱩᱞ ᱪᱟᱞᱟᱜ ᱟᱢ, ᱯᱞᱟᱥ 2 ᱦᱟᱭ ᱥᱠᱩᱞ ᱠᱟᱹᱦᱤ ᱵᱷᱤ ᱪᱟᱞᱟᱜ ᱢᱮ, ᱟᱢ ᱥᱟᱱᱛᱷᱟᱞᱤ ᱫᱚ ᱵᱟᱝ ᱠᱚ ᱫᱚᱦᱚ ᱦᱚᱪᱚ ᱢᱮᱭᱟ᱾ ᱟᱫᱚ ᱱᱚᱣᱟ ᱪᱮᱫ ᱠᱟᱨᱚᱱ ᱛᱮ ᱵᱟᱠᱚ ᱫᱚᱦᱚ ᱦᱚᱪᱚ ᱢᱮᱭᱟ, ᱱᱚᱣᱟ ᱫᱚ ᱤᱧ ᱫᱚ ᱵᱟᱹᱧ ᱵᱟᱲᱟᱭᱟ, ᱞᱮᱠᱤᱱ ᱠᱚ ᱰᱟᱭᱨᱮᱠᱴᱞᱤ ᱠᱚ ᱢᱮᱛᱟᱢᱟ, ᱡᱩᱫᱤ ᱟᱢ ᱱᱚᱣᱟ ᱥᱟᱱᱛᱷᱟᱞᱤᱢ ᱫᱚᱦᱚᱭᱟ, ᱢᱮᱱᱠᱷᱟᱱ ᱤᱧᱟᱹᱜ ᱥᱠᱩᱞ ᱠᱷᱚᱱ ᱫᱚ ᱥᱟᱯ ᱥᱟᱯ ᱩᱰᱩᱠ ᱪᱟᱞᱟᱜ ᱢᱮ᱾ ᱟᱨ ᱟᱢ ᱠᱤᱛᱱᱟᱢ ᱜᱤᱲᱜᱤᱲᱟᱹᱜᱼᱟ ᱠᱤ ᱱᱟᱦᱤ ᱥᱟᱨ, ᱤᱧ ᱫᱚ ᱤᱧ ᱛᱮᱜᱤᱧ ᱯᱟᱲᱦᱟᱜᱼᱟ, ᱠᱷᱟᱹᱞᱤ ᱟᱯᱮᱧ ᱫᱚᱦᱚ ᱦᱚᱪᱚᱧ ᱯᱮ, ᱱᱚᱣᱟ ᱞᱟᱹᱜᱤᱫ ᱦᱚᱸ ᱵᱟᱝ ᱠᱚ ᱨᱮᱵᱮᱱᱟ᱾ ᱪᱮᱫᱟᱜ ᱥᱮ ᱱᱮᱥ ᱪᱟᱞᱟᱣᱮᱱ ᱫᱤᱱ ᱟᱹᱰᱤᱜᱟᱱ ᱠᱩᱲᱤ ᱜᱤᱫᱟᱹᱨ ᱤᱧ ᱩᱱᱠᱩ ᱥᱟᱶᱛᱮᱧ ᱧᱟᱯᱟᱢ ᱞᱮᱱᱟ ᱟᱨ ᱩᱱᱠᱩ ᱥᱟᱶ ᱤᱧ ᱜᱟᱞᱢᱟᱨᱟᱣ ᱮᱱᱟ ᱡᱮ ᱩᱱᱠᱩ ᱠᱚᱠᱚ ᱢᱮᱱᱫᱟ ᱠᱤ ᱵᱟᱝ, ᱟᱞᱮ ᱦᱚᱸ ᱚᱱᱟ ᱥᱠᱩᱞ ᱨᱮ, ᱢᱚᱛᱞᱚᱵ ᱚᱱᱟ ᱯᱞᱟᱥ 2 ᱦᱟᱭ ᱥᱠᱩᱞ ᱨᱮ ᱟᱞᱮ ᱚᱸᱰᱮ ᱯᱟᱲᱦᱟᱜ ᱥᱟᱱᱟᱭᱮᱫ ᱞᱮᱭᱟ ᱟᱨ ᱟᱞᱮ ᱥᱟᱱᱛᱷᱟᱞᱤ ᱦᱚᱸᱞᱮ ᱫᱚᱦᱚᱭ ᱢᱟ, ᱛᱟᱠᱤ ᱜᱟᱯᱟ ᱫᱤᱱᱟᱹᱢ ᱫᱤᱱ ᱦᱤᱞᱳᱜ ᱟᱞᱮ ᱱᱚᱣᱟ ᱯᱟᱲᱦᱟᱭ ᱨᱮ ᱟᱥᱟᱱᱤ ᱦᱩᱭᱩᱜ ᱛᱟᱞᱮᱭᱟ᱾ ᱟᱫᱚ ᱚᱱᱟ ᱠᱷᱟᱹᱛᱤᱨ ᱛᱮ ᱩᱱᱠᱩ ᱥᱟᱱᱛᱷᱟᱞᱤ ᱫᱚᱦᱚ ᱢᱮᱱᱮᱫ ᱛᱟᱦᱮᱱᱟᱠᱚ᱾ ᱞᱮᱠᱤᱱ ᱚᱸᱰᱮ ᱨᱮᱱ ᱡᱟᱦᱟᱸ ᱯᱨᱤᱱᱥᱤᱯᱟᱞ ᱠᱟᱱᱟᱭ, ᱩᱱᱤ ᱥᱟᱯ ᱥᱟᱯ ᱢᱮᱱ ᱫᱟᱭ ᱠᱤ ᱟᱯᱮ ᱱᱚᱣᱟ ᱪᱤᱡᱽ ᱵᱟᱯᱮ ᱫᱚᱦᱚ ᱫᱟᱲᱮᱭᱟᱜᱼᱟ᱾ ᱞᱮᱠᱤᱱ ᱟᱯᱮ ᱱᱚᱣᱟ ᱜᱚᱨ ᱫᱚᱨᱠᱟᱨ ᱠᱤ ᱩᱨᱫᱩ ᱫᱚᱠᱚ ᱫᱚᱦᱚ ᱫᱟᱲᱮᱭᱟᱜ ᱜᱮᱭᱟ, ᱟᱨ ᱠᱷᱚᱨᱴᱷᱟ ᱫᱚ ᱥᱟᱭᱫ ᱦᱟᱸᱜ ᱵᱟᱝ ᱛᱟᱦᱮᱸ ᱞᱮᱱᱟ᱾ ᱩᱨᱫᱩ ᱫᱚ ᱫᱚᱦᱚ ᱫᱟᱲᱮᱭᱟᱜ ᱜᱮᱭᱟᱢ, ᱥᱟᱱᱛᱷᱟᱞᱤ ᱟᱨ ᱠᱷᱚᱨᱴᱷᱟ ᱫᱚ ᱵᱟᱝ ᱫᱚᱦᱚ ᱫᱟᱲᱮᱭᱟᱜᱼᱟ᱾ ᱡᱟᱦᱟᱸ ᱫᱚ ᱟᱵᱚ ᱥᱟᱱᱛᱷᱟᱞᱤ ᱵᱷᱟᱥᱟ ᱫᱚ ᱥᱚᱝᱵᱤᱫᱷᱟᱱ ᱨᱮ ᱥᱟᱢᱤᱞ ᱢᱮᱱᱟᱜᱼᱟ, ᱞᱮᱠᱤᱱ ᱟᱵᱚ ᱥᱠᱩᱞ ᱠᱚᱞᱮᱡᱽ ᱨᱮ ᱱᱚᱣᱟ ᱪᱤᱡᱽ ᱵᱟᱵᱚ ᱫᱚᱦᱚ ᱫᱟᱲᱮᱭᱟᱜ ᱠᱟᱱᱟ᱾ ᱩᱥᱠᱮ ᱵᱟᱫ ᱜᱨᱮᱡᱩᱭᱮᱥᱚᱱ ᱨᱮ, ᱜᱨᱮᱡᱩᱭᱮᱥᱚᱱ ᱫᱚ ᱠᱟᱹᱦᱤ ᱠᱟᱹᱦᱤ ᱡᱟᱭᱜᱟ ᱨᱮᱫᱚ ᱫᱚᱦᱚ ᱦᱚᱪᱚᱣᱟᱜ ᱠᱟᱱ ᱜᱮᱭᱟ ᱠᱚ ᱟᱯᱱᱟᱨ ᱢᱚᱱ ᱢᱚᱨᱡᱤ, ᱡᱮᱭᱥᱮ ᱠᱤ ᱚᱱᱟ ᱫᱚ ᱯᱨᱟᱭᱵᱷᱮᱴ ᱨᱮ ᱪᱟᱞᱟᱜᱼᱟ ᱢᱮᱱᱠᱷᱟᱱ ᱫᱚ ᱫᱚᱦᱚ ᱫᱟᱲᱮᱭᱟᱜ ᱜᱮᱭᱟᱢ᱾ ᱟᱨ ᱠᱩᱪ ᱠᱩᱪ ᱤᱭᱩᱱᱤᱵᱷᱟᱨᱥᱤᱴᱤ ᱨᱮᱦᱚᱸ ᱱᱮᱛᱟᱨ ᱫᱚ ᱟᱫᱚ ᱥᱟᱱᱛᱷᱟᱞᱤ ᱫᱚ ᱫᱚᱦᱚ ᱫᱟᱲᱮᱭᱟᱜ ᱜᱮᱭᱟᱢ, ᱞᱮᱠᱤᱱ 1 ᱴᱩ 12 ᱫᱚ ᱪᱮᱫᱟᱜ ᱤᱱᱟᱹᱜ ᱯᱨᱚᱵᱞᱮᱢ ᱵᱩᱡᱷᱟᱹᱜ ᱠᱟᱱᱟ ᱥᱟᱱᱛᱷᱟᱞᱤ ᱫᱚᱦᱚ ᱨᱮ? ᱪᱮᱫᱟᱜ ᱥᱮ ᱟᱵᱚᱨᱮᱱ ᱥᱚᱨᱠᱟᱨ ᱡᱟᱵᱛᱤ ᱵᱟᱭ ᱵᱩᱡᱽ ᱮᱫᱟ, ᱢᱮᱱᱠᱷᱟᱱ ᱟᱵᱚᱨᱮᱱ ᱴᱤᱪᱟᱨ ᱱᱚᱣᱟ ᱠᱚᱨᱮᱱ ᱩᱱᱠᱩ ᱢᱟ ᱥᱚᱵ ᱫᱤᱠᱩ ᱠᱟᱱᱟ ᱠᱚ, ᱱᱩᱠᱩ ᱪᱤᱠᱟᱹ ᱠᱟᱨ ᱢᱮᱱᱟᱭ ᱢᱟᱱᱚᱱᱤᱭᱚ ᱦᱮᱢᱚᱱᱛ ᱥᱚᱨᱮᱱ, ᱩᱱᱤ ᱫᱚ ᱩᱨᱫᱩ ᱞᱟᱹᱜᱤᱫ ᱫᱚ 7232 ᱴᱟ ᱵᱟᱦᱟᱞᱤ ᱩᱰᱩᱠ ᱠᱮᱫᱟᱭ, ᱢᱮᱱᱠᱷᱟᱱ ᱟᱵᱚ ᱞᱟᱹᱜᱤᱫ ᱫᱚ ᱢᱤᱫᱴᱮᱡ ᱴᱤᱪᱟᱨ ᱦᱚᱸ ᱵᱟᱝ ᱵᱟᱦᱟᱞᱤ ᱟᱠᱟᱫ ᱠᱚᱣᱟ ᱥᱟᱱᱛᱷᱟᱞᱤ ᱣᱟᱞᱟ ᱫᱚ᱾ ᱟᱫᱚ ᱱᱚᱣᱟ ᱫᱚ ᱪᱮᱫ? ᱟᱵᱚ ᱪᱤᱠᱟᱹ ᱛᱮᱵᱚᱱ ᱢᱮᱛᱟ ᱫᱟᱲᱮᱣᱟᱭᱟ ᱠᱤ ᱩᱱᱤ ᱫᱚ ᱟᱵᱚᱨᱮᱱ ᱥᱚᱨᱠᱟᱨ ᱠᱟᱱᱟᱭ ᱟᱨ ᱟᱵᱚ ᱞᱟᱹᱜᱤᱫ ᱩᱱᱤ ᱠᱩᱪᱷ ᱮ ᱠᱟᱹᱢᱤᱭᱮᱫᱟᱭ? ᱦᱮᱸ ᱜᱟᱛᱮ ᱠᱚ, ᱪᱮᱫᱟᱜ ᱥᱮ ᱤᱧ ᱦᱚᱸ ᱢᱤᱫᱴᱮᱡ ᱥᱴᱩᱰᱮᱱᱴ ᱠᱟᱱ ᱜᱤᱭᱟᱹᱧ ᱟᱨ ᱤᱧ ᱱᱚᱣᱟ ᱠᱚ ᱪᱤᱡᱽ ᱤᱧ ᱯᱷᱮᱥ ᱟᱠᱟᱫᱟ ᱟᱨ ᱤᱧ ᱡᱟᱦᱟᱸ ᱧᱮᱞ ᱞᱤᱫᱟᱹᱧ ᱚᱱᱟᱜᱮ ᱟᱯᱮ ᱛᱟᱞᱟᱨᱤᱧ ᱞᱟᱹᱭ ᱟᱯᱮ ᱠᱟᱱᱟ᱾ ᱯᱟᱥᱮᱡ ᱟᱯᱮ ᱫᱚ ᱥᱟᱱᱛᱷᱟᱞᱤ ᱵᱟᱝ ᱯᱮ ᱯᱟᱲᱦᱟᱣ ᱟᱠᱟᱱᱟ ᱥᱮ ᱪᱮᱫ, ᱤᱧ ᱢᱟ ᱵᱟᱹᱧ ᱵᱟᱲᱟᱭᱟ, ᱞᱮᱠᱤᱱ ᱤᱧᱟᱹᱜ ᱫᱚ ᱢᱤᱫ ᱵᱟᱪᱯᱚᱱ ᱠᱷᱚᱡ ᱜᱮ ᱢᱤᱫᱴᱮᱡ ᱥᱚᱪ ᱛᱟᱦᱮᱸ ᱞᱮᱱᱟ ᱠᱤ ᱤᱧ ᱫᱚ ᱥᱟᱱᱛᱷᱟᱞᱤ ᱛᱮᱜᱮ ᱟᱜᱮ ᱪᱟᱞᱟᱜ ᱤᱧ ᱟᱨ ᱠᱳᱥᱤᱥ ᱦᱮᱱᱟᱜᱼᱟ ᱠᱤ ᱚᱱᱟ ᱛᱮᱜᱮ ᱯᱟᱲᱦᱟᱜ ᱠᱟᱹᱱᱟᱹᱧ ᱦᱟᱸᱜ᱾ ᱞᱮᱠᱤᱱ ᱠᱷᱮᱨ ᱠᱳᱭ ᱱᱟᱦᱤ, ᱞᱮᱠᱤᱱ ᱤᱛᱱᱟ ᱯᱨᱚᱵᱞᱮᱢ ᱯᱷᱮᱥ ᱦᱩᱭᱩᱜ ᱛᱟᱢᱟ ᱥᱟᱱᱛᱷᱟᱞᱤ ᱯᱟᱲᱦᱟᱜ ᱜᱤᱫᱽᱨᱟᱹ ᱫᱚ᱾ ᱟᱢ ᱠᱟᱹᱦᱤ ᱵᱷᱤ ᱴᱤᱪᱟᱨ ᱰᱟᱭᱨᱮᱠᱴᱞᱤ ᱢᱮᱛᱟᱢᱟ ᱠᱚ ᱠᱤ ᱱᱚᱣᱟ ᱪᱤᱡᱽ ᱟᱢ ᱫᱚ ᱟᱞᱚ ᱯᱟᱲᱦᱟᱜ ᱟᱢ, ᱚᱱᱠᱟ ᱪᱤᱡᱽ ᱦᱩᱭᱩᱜ ᱠᱟᱱᱟ᱾ ᱛᱚ ᱤᱧ ᱱᱚᱣᱟ ᱜᱮ ᱥᱚᱨᱠᱟᱨ ᱴᱷᱮᱱ ᱤᱧ ᱱᱚᱣᱟ ᱜᱮ ᱠᱚᱥᱪᱮᱱ ᱤᱧ ᱨᱟᱠᱟᱵᱟ, ᱡᱟᱵ ᱟᱢ ᱩᱨᱫᱩ ᱨᱮᱱ ᱴᱤᱪᱟᱨ ᱟᱢ ᱵᱟᱦᱟᱞᱤ ᱫᱟᱲᱮᱭᱟᱠᱚ ᱠᱟᱱᱟ, ᱢᱮᱱᱠᱷᱟᱱ ᱥᱟᱱᱛᱷᱟᱞᱤ ᱨᱮᱱ ᱵᱟᱦᱟᱞᱤ ᱫᱚ ᱪᱮᱫᱟᱜ? ᱟᱢ ᱫᱚ ᱥᱚᱨᱠᱟᱨ ᱠᱟᱱᱟᱢ, ᱟᱢ ᱫᱚ ᱥᱟᱱᱟᱢ ᱠᱚᱨᱮᱱ ᱥᱚᱨᱠᱟᱨ ᱠᱟᱱᱟᱢ, ᱢᱮᱱᱠᱷᱟᱱ ᱟᱢ ᱫᱚ ᱥᱟᱱᱛᱷᱟᱞᱤ ᱨᱮᱱ ᱴᱤᱪᱟᱨ ᱫᱚ ᱪᱮᱫᱟᱜ ᱵᱟᱢ ᱩᱰᱩᱠᱮᱫ ᱠᱚᱣᱟ ᱟᱨ ᱩᱨᱫᱩ ᱨᱮᱱ ᱴᱤᱪᱟᱨ ᱫᱚᱢ ᱵᱟᱦᱟᱞᱤᱭᱮᱫ ᱠᱚᱣᱟ? ᱟᱨ ᱢᱤᱫᱴᱮᱱ ᱠᱟᱛᱷᱟ ᱜᱚᱨ ᱨᱮᱭᱟᱜ ᱠᱟᱱᱟ, ᱡᱩᱫᱤ ᱟᱢᱮᱢ ᱢᱮᱱᱟ ᱠᱤ ᱤᱧ ᱫᱚ ᱥᱟᱱᱛᱷᱟᱞ ᱠᱟᱹᱱᱟᱹᱧ, ᱥᱟᱱᱛᱟᱲ ᱟᱹᱛᱩ ᱠᱷᱚᱡ, ᱟᱨ ᱥᱟᱱᱛᱟᱲ ᱟᱹᱛᱩ ᱨᱮᱱ ᱠᱟᱹᱱᱟᱹᱧ, ᱥᱟᱱᱛᱷᱟᱞ ᱯᱷᱮᱢᱤᱞᱤ ᱠᱷᱚᱡ ᱠᱟᱹᱱᱟᱹᱧ, ᱢᱮᱱᱠᱷᱟᱱ ᱟᱢ ᱪᱤᱠᱟᱹ ᱛᱮᱞᱮ ᱢᱮᱛᱟᱢᱟ ᱠᱤ ᱟᱢ ᱟᱞᱮ ᱨᱮᱱ ᱥᱚᱨᱠᱟᱨ ᱠᱟᱱᱟᱢ? ᱟᱜᱽᱞᱟ ᱵᱷᱳᱴ ᱦᱤᱡᱩᱜᱼᱟ, ᱢᱮᱱᱠᱷᱟᱱ ᱟᱢ ᱪᱤᱠᱟᱹ ᱛᱮᱞᱮ ᱮᱢ ᱫᱟᱲᱮᱭᱟᱢᱟ, ᱡᱟᱵᱠᱤ ᱟᱢ ᱟᱞᱮ ᱞᱟᱹᱜᱤᱫ ᱵᱟᱢ ᱠᱟᱹᱢᱤᱭᱟ? ᱦᱮᱸ ᱜᱟᱛᱮ ᱠᱚ, ᱱᱤᱛᱚᱜ ᱵᱷᱳᱴ ᱨᱮᱭᱟᱜ ᱫᱟᱞᱫᱟᱞᱟ ᱥᱟᱭᱫ ᱦᱤᱡᱩᱜ ᱠᱟᱱᱟ ᱦᱟᱸᱜ, ᱡᱮᱭᱥᱮ ᱠᱤ 2024 ᱨᱮᱭᱟᱜ ᱪᱩᱱᱟᱣ ᱦᱟᱸᱜ ᱦᱩᱭᱩᱜᱼᱟ᱾ ᱛᱚ ᱥᱟᱭᱫ ᱱᱚᱣᱟ ᱠᱚ ᱠᱷᱟᱹᱛᱤᱨ ᱛᱮᱜᱮ ᱱᱚᱜᱼᱚᱭ ᱱᱤᱝᱠᱟᱹ ᱵᱟᱦᱟᱞᱤ ᱠᱚ ᱦᱩᱭᱩᱜ ᱠᱟᱱᱟ᱾ ᱥᱟᱶᱛᱮ ᱨᱟᱢ ᱢᱚᱱᱫᱤᱨ ᱡᱟᱦᱟᱸ ᱟᱭᱳᱫᱷᱭᱟ ᱨᱮ ᱯᱨᱟᱱ ᱯᱨᱚᱛᱤᱥᱴᱷᱟ ᱠᱮᱫᱟ ᱠᱚ᱾ ᱟᱫᱚ ᱱᱚᱣᱟ ᱠᱚᱫᱚ ᱥᱟᱭᱟᱫ ᱢᱤᱫᱴᱮᱡ ᱯᱚᱞᱤᱴᱤᱠᱥ ᱠᱟᱨᱚᱱ ᱛᱮ ᱱᱚᱣᱟ ᱠᱚᱫᱚ ᱦᱩᱭᱩᱜ ᱠᱟᱱᱟ᱾ ᱱᱚᱣᱟ ᱠᱚᱫᱚ ᱢᱤᱫᱴᱮᱡ ᱯᱚᱞᱤᱴᱤᱠᱥ ᱨᱮᱭᱟᱜ ᱢᱩᱫᱽᱫᱟ ᱞᱮᱠᱟᱛᱮ ᱱᱚᱣᱟ ᱠᱚᱫᱚ ᱧᱮᱞᱚᱜ ᱠᱟᱱᱟ ᱦᱟᱸᱜ᱾ ᱟᱫᱚ ᱤᱧ ᱱᱚᱣᱟ ᱜᱮ ᱟᱥᱚᱜ ᱤᱧ ᱟᱨ ᱱᱮᱦᱚᱨᱚᱜ ᱤᱧ, ᱡᱤᱛᱱᱟ ᱥᱴᱩᱰᱮᱱᱴ ᱟᱯᱮ ᱧᱮᱞᱟᱯᱮ ᱤᱧᱟᱹᱜ ᱵᱷᱤᱰᱤᱭᱳ, ᱛᱚ ᱡᱟᱹᱨᱩᱲ ᱥᱮ ᱡᱟᱹᱨᱩᱲ ᱟᱯᱮ ᱱᱚᱣᱟ ᱜᱮ ᱱᱮᱦᱚᱨ ᱤᱧ ᱟᱯᱮ ᱴᱷᱮᱱ ᱠᱤ ᱟᱯᱮ ᱥᱟᱱᱛᱷᱟᱞᱤ ᱞᱮᱝᱜᱩᱭᱮᱡᱽ ᱟᱨᱚ ᱵᱚᱱ ᱞᱟᱦᱟ ᱥᱮᱫ ᱵᱚ ᱤᱫᱤ ᱫᱟᱲᱮᱜ ᱢᱟ᱾ ᱟᱨ ᱡᱩᱫᱤ ᱟᱵᱚ ᱵᱚ ᱯᱟᱲᱦᱟᱜᱼᱟ, ᱛᱚᱵ ᱛᱚ ᱟᱵᱚ ᱜᱟᱯᱟ ᱫᱤᱱ ᱦᱤᱞᱳᱜ ᱥᱚᱨᱠᱟᱨ ᱴᱷᱮᱱ ᱵᱚ ᱨᱚᱲ ᱨᱟᱠᱟᱵ ᱫᱟᱲᱮᱭᱟᱜᱼᱟ ᱠᱤ ᱟᱞᱮ ᱥᱟᱱᱛᱷᱟᱞᱤ ᱪᱮᱫᱟᱜ ᱴᱤᱪᱟᱨ ᱵᱟᱢ ᱮᱢᱟᱞᱮ ᱠᱟᱱᱟ᱾ ᱛᱚ ᱡᱩᱫᱤ ᱟᱵᱚ ᱥᱟᱱᱛᱷᱟᱞᱤ ᱜᱮ ᱵᱟᱝ ᱵᱚ ᱯᱟᱲᱦᱟᱜᱼᱟ, ᱢᱮᱱᱠᱷᱟᱱ ᱟᱵᱚ ᱥᱚᱨᱠᱟᱨ ᱴᱷᱮᱱ ᱪᱮᱫ ᱞᱮᱠᱟ ᱠᱟᱛᱮ ᱵᱚ ᱢᱟᱝᱟ? ᱚᱱᱟ ᱵᱟᱠᱷᱨᱟ ᱛᱮ ᱤᱧ ᱱᱚᱣᱟ ᱜᱮ ᱢᱮᱱᱤᱧ ᱡᱮ ᱟᱯᱮ ᱥᱟᱱᱛᱷᱟᱞᱤ ᱯᱟᱲᱦᱟᱜ ᱯᱮ ᱟᱨ ᱥᱟᱱᱛᱷᱟᱞᱤ ᱯᱟᱲᱦᱟᱜ ᱞᱟᱹᱜᱤᱫ ᱟᱹᱰᱤ ᱜᱮ ᱠᱩᱨᱩᱢᱩᱴᱩᱭ ᱯᱮ᱾ ᱢᱟ ᱮᱱᱠᱷᱟᱱ ᱤᱧ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱫᱤᱧ᱾ ᱥᱟᱱᱟᱢ ᱠᱚ ᱫᱚᱦᱲᱟ ᱛᱮ ᱡᱚᱦᱟᱨ ᱜᱮ᱾